ᱦᱮᱞᱳ ᱜᱟᱛᱮ ᱠᱚ, ᱥᱟᱱᱟᱢ ᱠᱚ ᱟᱹᱰᱤ ᱟᱹᱰᱤ ᱜᱩᱱ ᱢᱟᱱᱚᱛ ᱡᱚᱦᱟᱨ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱢᱚᱢᱛᱟ ᱥᱚᱨᱮᱱ ᱨᱮᱱ ᱚᱠᱟ ᱢᱤᱫᱴᱮᱡ ᱟᱯᱨᱟᱫᱷᱤ ᱠᱚ ᱥᱟᱵ ᱞᱮᱫᱮ, ᱩᱱᱤ ᱫᱚ ᱞᱟᱹᱭ ᱫᱟᱠᱚ ᱵᱟᱝ ᱠᱟᱱᱟᱭ ᱩᱱᱤ ᱫᱚ ᱟᱯᱨᱟᱫᱷᱤ ᱫᱚ, ᱠᱷᱟᱹᱞᱤ ᱩᱱᱤ ᱫᱚ ᱯᱩᱞᱤ ᱞᱟᱹᱜᱤᱫ ᱠᱚ ᱥᱟᱵ ᱞᱮᱫᱮᱭᱟ, ᱯᱩᱪᱷᱛᱟᱪᱷ ᱞᱟᱹᱜᱤᱫ ᱠᱚ ᱥᱟᱵ ᱤᱫᱤ ᱞᱮᱫᱮᱭᱟ᱾ ᱟᱫᱚ ᱢᱮᱰᱤᱠᱮᱞ ᱡᱟᱸᱪ ᱨᱤᱯᱳᱨᱴ ᱨᱮ ᱞᱟᱹᱭ ᱫᱟᱠᱚ ᱩᱱᱤ ᱫᱚᱭ ᱵᱟᱝ ᱠᱟᱱᱟ᱾ ᱚᱠᱟ ᱚᱸᱰᱮ ᱫᱷᱟᱱᱵᱟᱫᱽ ᱨᱮ ᱟᱹᱰᱤ ᱡᱟᱹᱥᱛᱤ ᱡᱩᱞᱩᱥ ᱠᱚ ᱩᱰᱩᱠ ᱞᱮᱫ, ᱟᱫᱚ ᱟᱹᱰᱤ ᱟᱸᱴ ᱚᱸᱰᱮ ᱡᱩᱞᱩᱥ ᱠᱚ ᱩᱰᱩᱠ ᱠᱮᱫ ᱛᱮ ᱚᱸᱰᱮ ᱠᱟᱡᱟᱠ ᱫᱚᱠᱟᱱ ᱵᱟᱞᱟ ᱦᱚᱸ ᱠᱟᱡᱟᱠ ᱫᱷᱟᱢᱠᱤ ᱠᱚ ᱮᱢᱟᱜ ᱠᱚᱣᱟ, ᱫᱚᱠᱟᱱ ᱵᱚᱱᱫᱽ ᱯᱮ, ᱱᱚᱝᱠᱟᱭ ᱯᱮ, ᱦᱟᱱᱠᱟᱭ ᱯᱮ᱾ ᱟᱨ ᱯᱩᱨᱟᱹ ᱩᱱᱠᱩ ᱯᱩᱞᱤᱥ ᱟᱨ ᱱᱩᱠᱩ ᱡᱩᱞᱩᱥ ᱵᱟᱞᱟ ᱛᱟᱞᱟᱨᱮ ᱟᱹᱰᱤ ᱡᱟᱹᱥᱛᱤ ᱯᱟᱛᱷᱚᱨ ᱵᱟᱡᱤ ᱪᱟᱞᱟᱣᱱᱟ᱾ ᱟᱨ ᱚᱱᱟ ᱞᱮᱠᱟᱛᱮ ᱚᱸᱰᱮ ᱱᱤᱛᱚᱜ 144 ᱠᱚ ᱞᱟᱹᱜᱩ ᱠᱮᱫᱟ, ᱫᱷᱟᱨᱟ 144 ᱢᱮᱛᱟᱜ ᱢᱮ᱾ ᱱᱤᱛᱚᱜ ᱚᱸᱰᱮ ᱵᱟᱝ ᱫᱚ ᱫᱚᱠᱟᱱ ᱡᱷᱤᱡᱩᱜᱼᱟ, ᱵᱟᱝ ᱫᱚ ᱡᱟᱦᱟᱱᱟᱜ ᱪᱤᱠᱟᱹᱜᱼᱟ, ᱵᱟᱝ ᱫᱚ ᱦᱚᱲ ᱚᱸᱰᱮ ᱠᱚ ᱡᱟᱨᱣᱟᱜᱼᱟ, ᱵᱟᱝ ᱫᱚ ᱦᱚᱲ ᱚᱱᱟ ᱵᱟᱡᱟᱨ ᱨᱮᱠᱚ ᱫᱟᱬᱟᱱᱟ᱾ ᱡᱚᱛᱚ ᱦᱚᱲ ᱟᱯᱱᱮ ᱟᱯᱱᱮ ᱚᱲᱟᱜ ᱨᱮᱠᱚ ᱛᱟᱦᱮᱱᱟ ᱟᱨ ᱵᱟᱡᱟᱨ ᱫᱚ ᱯᱩᱨᱟᱹ ᱥᱩᱱᱥᱟᱱ ᱜᱮ ᱛᱟᱦᱮᱱᱟ᱾ ᱚᱱᱟ ᱠᱚᱨᱮ ᱵᱟᱢ ᱫᱟᱬᱟ ᱵᱟᱲᱟ ᱫᱟᱲᱮᱭᱟᱜᱼᱟ, ᱫᱚᱠᱟᱱ ᱠᱚ ᱵᱟᱢ ᱡᱷᱤᱡ ᱫᱟᱲᱮᱭᱟᱜᱼᱟ᱾ ᱟᱫᱚ ᱚᱱᱟ ᱦᱤᱥᱟᱹᱵ ᱛᱮ ᱱᱤᱛᱚᱜ ᱫᱚ ᱚᱸᱰᱮ ᱡᱟᱦᱟᱱᱟᱜ ᱠᱳᱭ ᱱᱟᱨᱮᱵᱟᱡᱤ ᱵᱟᱝ ᱪᱟᱞᱟᱜᱼᱟ, ᱮᱠᱫᱚᱢ ᱯᱩᱨᱟᱹ ᱥᱟᱱᱛ ᱜᱮ ᱛᱟᱦᱮᱱᱟ᱾ ᱟᱨ ᱱᱤᱛᱚᱜ ᱫᱚ ᱢᱚᱢᱛᱟ ᱥᱚᱨᱮᱱ ᱫᱚ ᱱᱮᱭᱟᱭ ᱧᱟᱢ ᱞᱟᱹᱜᱤᱫ ᱫᱚ ᱟᱹᱰᱤ ᱢᱩᱥᱠᱤᱞ ᱜᱮᱭᱟ, ᱪᱮᱫᱟᱜ ᱡᱮ ᱱᱤᱛᱚᱜ ᱚᱱᱟ ᱮᱨᱤᱭᱟ ᱨᱮᱱ ᱦᱚᱲ ᱱᱤᱛᱚᱜ ᱠᱚ ᱥᱟᱱᱛ ᱠᱮᱫ ᱠᱚᱣᱟ ᱠᱚ᱾ ᱛᱤᱱᱟᱹᱜ ᱫᱟᱵ ᱫᱟᱵᱟᱢ ᱫᱚᱦᱚᱭᱟ, ᱩᱱᱟᱹᱜ ᱜᱮ ᱩᱱᱠᱩ ᱫᱚᱠᱚ ᱟᱸᱠ ᱵᱟᱠᱟᱜᱼᱟ᱾ ᱟᱫᱚ ᱱᱮᱭᱟᱭ ᱧᱟᱢ ᱥᱮ ᱵᱟᱭ ᱧᱟᱢᱟ, ᱱᱚᱣᱟ ᱫᱚ ᱧᱮᱞᱚᱜᱚᱜ ᱠᱟᱱᱟ ᱦᱟᱸᱜ᱾ ᱟᱨ ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫ ᱮᱱ ᱛᱟᱵᱚᱱᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ ᱫᱚ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱛᱚᱨᱟ ᱛᱟᱵᱚᱱ ᱯᱮ᱾ ᱛᱚᱵᱮ ᱱᱤᱛᱚᱜ ᱫᱚ ᱤᱱᱠᱟ ᱜᱮᱵᱚᱱ ᱜᱟᱞᱢᱟᱨᱟᱜᱼᱟ᱾ ᱱᱤᱛᱚᱜ ᱫᱚ ᱧᱤᱫᱟᱹ ᱦᱚᱸ ᱧᱤᱫᱟᱹᱜ ᱠᱟᱱᱟ᱾ ᱢᱟ ᱥᱟᱱᱟᱢ ᱠᱚ ᱡᱚᱦᱟᱨ᱾